ᱥᱟᱱᱟᱢ ᱠᱚ ᱥᱟᱹᱜᱩᱱ ᱡᱚᱦᱟᱨ᱾ ᱤᱧ ᱜᱮ ᱪᱚᱱᱫᱨᱚᱢᱳᱦᱚᱱ ᱥᱚᱨᱮᱱ, ᱟᱯᱮ ᱯᱮ ᱧᱮᱞᱮᱜᱼᱟ ᱱᱤᱨᱢᱟᱭ ᱵᱮᱣᱨᱟ᱾ ᱛᱮᱦᱮᱧ ᱵᱚᱱ ᱧᱮᱞᱟ ᱵᱷᱚᱸᱡᱽ ᱫᱤᱥᱚᱢ ᱨᱮᱱᱟᱜ ᱵᱮᱣᱨᱟ, ᱡᱟᱦᱟᱸ ᱦᱚᱞᱟ ᱜᱷᱚᱴᱟᱣ ᱟᱠᱟᱱᱟ, ᱚᱱᱟ ᱛᱮᱦᱮᱧ ᱵᱚᱱ ᱧᱮᱞ ᱥᱟᱸᱜᱮᱭᱟ᱾ ᱯᱤᱠᱟᱯ ᱜᱟᱹᱰᱤ ᱛᱟᱹᱠᱤᱡ ᱛᱮ ᱵᱟᱭᱤᱠ ᱞᱟᱜᱟ ᱦᱚᱲᱟᱜ ᱡᱤᱵᱚᱱ ᱫᱚ ᱪᱟᱞᱟᱣ ᱟᱠᱟᱱᱟ᱾ ᱵᱚᱦᱚᱲᱫᱟ ᱛᱷᱟᱱᱟ ᱜᱟᱹᱢᱵᱷᱟᱹᱨᱤᱭᱟᱹ ᱪᱷᱚᱠᱚ ᱟᱱᱟᱱᱚᱜᱚᱨ ᱨᱟᱥᱛᱟ ᱨᱮ ᱵᱟᱭᱤᱠ ᱥᱟᱞᱟᱜ ᱛᱟᱹᱠᱤᱡ ᱛᱮ ᱵᱟᱭᱤᱠ ᱞᱟᱜᱟ ᱦᱚᱲᱟᱜ ᱡᱤᱵᱚᱱ ᱫᱚ ᱪᱟᱞᱟᱣ ᱟᱠᱟᱱᱟ᱾ ᱵᱚᱦᱚᱲᱫᱟ ᱛᱷᱟᱱᱟ ᱛᱟᱞᱟᱨᱮ ᱢᱮᱱᱟᱜ ᱵᱟᱥᱤᱝᱜᱤ ᱯᱚᱧᱪᱟᱭᱮᱛ ᱨᱤᱱᱤᱡ ᱥᱩᱠᱞᱟᱞ ᱥᱚᱨᱫᱟᱨ, ᱩᱢᱮᱨ 24, ᱵᱟᱭᱤᱠ ᱛᱮ ᱦᱚᱞᱟ ᱟᱹᱭᱩᱵ ᱵᱮᱲᱟ ᱱᱟᱹᱭᱦᱟᱹᱨ ᱵᱚᱦᱚᱲᱫᱟ ᱟᱹᱛᱩ ᱥᱮᱱᱚᱜ ᱠᱟᱱ ᱚᱠᱛᱚ ᱨᱮ ᱥᱟᱢᱱᱟ ᱥᱮᱫ ᱠᱷᱚᱱ ᱜᱟᱹᱰᱤ ᱛᱟᱹᱠᱤᱡ ᱛᱮ ᱥᱩᱠᱞᱟᱞ ᱥᱚᱨᱫᱟᱨᱟᱜ ᱡᱤᱵᱚᱱ ᱫᱚ ᱚᱸᱰᱮ ᱜᱮ ᱪᱟᱞᱟᱣ ᱮᱱᱟ᱾ ᱯᱤᱠᱟᱯ ᱜᱟᱹᱰᱤ ᱨᱤᱱᱤᱡ ᱰᱨᱟᱭᱵᱷᱟᱨ ᱛᱟᱹᱠᱤᱡ ᱚᱴᱚ ᱠᱟᱛᱮ ᱧᱤᱨ ᱥᱟᱺᱜᱤᱧ ᱞᱮᱱ ᱨᱮᱦᱚᱸᱭ ᱵᱚᱦᱚᱲᱫᱟ ᱯᱩᱞᱤᱥ ᱟᱡᱟᱜ ᱠᱷᱚᱡᱽ ᱛᱚᱞᱟᱥ ᱧᱟᱢ ᱠᱟᱛᱮ ᱜᱟᱹᱰᱤ ᱟᱨ ᱰᱨᱟᱭᱵᱷᱟᱨ ᱫᱚᱠᱚ ᱡᱚᱵᱚᱫ ᱟᱠᱟᱫᱮᱭᱟ᱾ ᱡᱷᱚᱨᱟᱰᱤ ᱨᱮ ᱦᱩᱲᱩ ᱢᱩᱱᱰᱤ ᱞᱟᱹᱜᱤᱫ ᱥᱤᱞᱯᱤᱧ ᱠᱚ ᱡᱷᱤᱡ ᱥᱟᱹᱜᱩᱱ ᱠᱮᱫᱼᱟ᱾ ᱵᱚᱦᱚᱲᱫᱟ ᱵᱞᱚᱠ ᱡᱷᱚᱨᱟᱰᱤ ᱞᱮᱢᱯ ᱨᱮ ᱦᱩᱲᱩ ᱠᱤᱨᱤᱧ ᱟᱹᱠᱷᱨᱤᱧ ᱨᱮᱱᱟᱜ ᱢᱩᱱᱰᱤ ᱥᱤᱞᱯᱤᱧ ᱫᱚᱠᱚ ᱡᱷᱤᱡ ᱥᱟᱹᱜᱩᱱ ᱠᱮᱫᱼᱟ᱾ ᱡᱷᱚᱨᱟᱰᱤ ᱯᱷᱟᱺᱰᱤ ᱨᱤᱱᱤᱡ ᱵᱤᱡᱚᱭ ᱱᱟᱭᱮᱠ ᱱᱚᱣᱟ ᱥᱟᱹᱜᱩᱱ ᱥᱤᱞᱯᱤᱧ ᱫᱚᱭ ᱡᱷᱤᱡ ᱥᱟᱹᱜᱩᱱ ᱠᱮᱫᱼᱟ᱾ ᱡᱷᱤᱡ ᱥᱟᱹᱜᱩᱱ ᱚᱠᱛᱚ ᱨᱮ ᱡᱷᱚᱨᱟᱰᱤ ᱨᱤᱱᱤᱡ ᱟᱹᱨᱟᱹᱭ ᱜᱤᱛᱤ ᱠᱨᱤᱥᱱᱟ ᱫᱟᱥ, ᱡᱷᱚᱨᱟᱰᱤ VLW Biseswar Patnaik, MD ᱵᱚᱦᱚᱲᱫᱟ ᱞᱮᱢᱯ ᱥᱚᱱᱛᱳᱥ ᱠᱩᱢᱟᱨ ᱯᱩᱥᱴᱤ, ᱯᱚᱵᱤᱛᱨᱚ ᱠᱩᱢᱟᱨ ᱢᱤᱥᱨᱚ ᱥᱮᱴᱮᱨ ᱠᱚ ᱛᱟᱦᱮᱸ ᱞᱮᱱᱟ᱾ 15 ᱦᱚᱲᱟᱜ ᱦᱩᱲᱩ ᱠᱚ ᱡᱟᱨᱣᱟ ᱞᱮᱫ ᱛᱟᱦᱮᱸᱱ᱾ ᱥᱮᱸᱜᱮᱞ ᱛᱮ ᱞᱚ ᱛᱚᱨᱚᱡ ᱮᱱᱟ ᱯᱮᱭᱟ ᱵᱩᱥᱩᱵ ᱚᱲᱟᱜ᱾ ᱢᱚᱰᱨᱟ ᱛᱚᱦᱥᱤᱞᱫᱟᱨ ᱮᱞᱟᱠᱟᱨ ᱠᱚᱦᱤ ᱯᱚᱧᱪᱟᱭᱮᱛ ᱵᱷᱚᱲᱟᱜᱷᱟᱴᱤ ᱵᱚᱞᱜᱟᱰᱷᱤᱯᱟ ᱟᱹᱛᱩ ᱨᱮ ᱥᱮᱸᱜᱮᱞ ᱛᱮ ᱞᱚ ᱛᱚᱨᱚᱡ ᱮᱱᱟ ᱯᱮᱭᱟ ᱵᱩᱥᱩᱵ ᱚᱲᱟᱜ᱾ ᱟᱹᱛᱩ ᱨᱤᱱᱤᱡ ᱩᱠᱤᱞ ᱦᱮᱢᱵᱨᱚᱢ ᱚᱲᱟᱜ ᱦᱚᱲ ᱚᱠᱚᱭ ᱦᱚᱸ ᱚᱲᱟᱜ ᱨᱮ ᱵᱟᱝ ᱠᱚ ᱛᱟᱦᱮᱸ ᱠᱟᱱ ᱚᱠᱛᱚ ᱨᱮ ᱵᱩᱥᱩᱵ ᱚᱲᱟᱜ ᱨᱮ ᱥᱮᱸᱜᱮᱞ ᱫᱚ ᱞᱟᱜᱟᱣ ᱞᱮᱱᱟ᱾ ᱯᱮᱭᱟ ᱵᱩᱥᱩᱵ ᱚᱲᱟᱜ ᱨᱮ ᱦᱩᱫ ᱦᱩᱫ ᱥᱮᱸᱜᱮᱞ ᱡᱩᱞᱩᱜ ᱠᱟᱱ ᱚᱠᱛᱚ ᱨᱮ ᱟᱹᱛᱩ ᱦᱚᱲ ᱫᱟᱹᱲ ᱡᱟᱨᱣᱟ ᱠᱟᱛᱮ ᱥᱮᱸᱜᱮᱞ ᱤᱬᱤᱡ ᱠᱚ ᱨᱤᱠᱟᱹ ᱞᱮᱫ ᱨᱮᱦᱚᱸ ᱥᱮᱸᱜᱮᱞ ᱫᱚ ᱵᱟᱝ ᱠᱚ ᱤᱬᱤᱡ ᱫᱟᱲᱮᱭᱟᱜ ᱛᱟᱦᱮᱸᱱ᱾ ᱫᱚᱢᱠᱚᱲ ᱠᱮᱱᱫᱨᱚ ᱛᱮ ᱠᱷᱚᱵᱚᱨ ᱠᱚ ᱵᱷᱮᱡᱟ ᱠᱮᱫ, ᱫᱚᱢᱠᱚᱲ ᱠᱮᱱᱫᱨᱚ ᱨᱤᱱ ᱥᱮᱸᱜᱮᱞ ᱤᱬᱤᱡ ᱟᱱ ᱦᱚᱲ ᱥᱮᱸᱜᱮᱞ ᱫᱚᱠᱚ ᱤᱬᱤᱡ ᱠᱮᱫᱼᱟ᱾ ᱟᱹᱛᱩ ᱦᱚᱲ ᱱᱚᱣᱟ ᱤᱫᱤ ᱠᱟᱛᱮ ᱟᱡᱟᱜ ᱠᱷᱮᱛᱤ ᱯᱩᱨᱚᱱ ᱯᱩᱨᱩᱱ ᱞᱟᱹᱜᱤᱫ ᱛᱮ ᱥᱚᱨᱠᱟᱨ ᱴᱷᱮᱱ ᱠᱚ ᱫᱟᱹᱵᱤ ᱟᱠᱟᱫᱼᱟ᱾ ᱵᱚᱦᱚᱲᱫᱟ ᱨᱮ ᱧᱮᱞ ᱧᱟᱢ ᱥᱚᱫᱚᱨ ᱮᱱᱟ ᱧᱩ ᱫᱟᱜ ᱨᱮᱱᱟᱜ ᱚᱵᱷᱟᱵᱽ᱾ ᱥᱚᱨᱠᱟᱨ ᱟᱵᱚ ᱞᱟᱹᱜᱤᱫ ᱛᱮ ᱞᱚᱠᱷᱚ ᱞᱚᱠᱷᱚ ᱴᱟᱠᱟ ᱠᱷᱚᱨᱪᱚ ᱠᱟᱛᱮ ᱨᱮᱦᱚᱸ ᱵᱚᱦᱚᱲᱫᱟ ᱵᱞᱚᱠ ᱨᱮᱱᱟᱜ ᱟᱹᱰᱤᱜᱟᱱ ᱯᱚᱧᱪᱟᱭᱮᱛ ᱨᱮ ᱧᱮᱞ ᱧᱟᱢ ᱥᱚᱫᱚᱨ ᱟᱠᱟᱱᱟ ᱧᱩ ᱫᱟᱜ ᱨᱮᱱᱟᱜ ᱮᱴᱠᱮᱴᱚᱬᱮ᱾ ᱵᱚᱦᱚᱲᱫᱟ ᱯᱚᱧᱪᱟᱭᱮᱛ 2 ᱱᱚᱢᱵᱚᱨ ᱣᱟᱨᱰ ᱨᱮ ᱢᱮᱱᱟᱜ ᱥᱟᱱᱛᱟᱲ ᱴᱚᱞᱟ᱾ ᱱᱚᱣᱟ ᱥᱟᱱᱛᱟᱲ ᱴᱚᱞᱟ ᱨᱮ ᱧᱩ ᱫᱟᱜ ᱨᱮᱱᱟᱜ ᱟᱹᱰᱤ ᱜᱮ ᱮᱴᱠᱮᱴᱚᱬᱮ, ᱧᱩ ᱫᱟᱜ ᱞᱟᱹᱜᱤᱫ ᱠᱚ ᱮᱴᱠᱮᱴᱚᱬᱮᱜ ᱠᱟᱱᱟ᱾ ᱱᱚᱣᱟ ᱮᱴᱠᱮᱴᱚᱬᱮ ᱯᱚᱧᱪᱟᱭᱮᱛ ᱯᱨᱚᱥᱟᱥᱚᱱ ᱠᱚ ᱵᱟᱲᱟᱭ ᱦᱚᱪᱚ ᱠᱟᱛᱮ ᱨᱮᱦᱚᱸ ᱯᱚᱧᱪᱟᱭᱮᱛ ᱯᱟᱦᱴᱟ ᱠᱷᱚᱱ ᱟᱥᱟ ᱯᱩᱨᱩᱱᱚᱜ ᱞᱮᱠᱟᱱᱟᱜ ᱠᱟᱛᱷᱟ ᱜᱮ ᱵᱟᱝ ᱠᱚ ᱧᱟᱢ ᱫᱟᱲᱮᱭᱟᱜ ᱠᱟᱱᱟ᱾ ᱠᱷᱚᱲᱚᱠᱷᱟᱹᱭ ᱜᱟᱰᱟ ᱠᱷᱚᱱ ᱧᱩ ᱫᱟᱜ ᱯᱟᱭᱤᱯ ᱠᱚ ᱨᱟᱠᱟᱵᱟᱫ ᱠᱚ ᱛᱟᱦᱮᱸᱫ, ᱚᱱᱟ ᱱᱤᱛᱚᱜ ᱠᱷᱟᱨᱟᱯ ᱟᱠᱟᱱ ᱛᱮ ᱚᱱᱟ ᱯᱟᱭᱤᱯ ᱠᱷᱚᱱ ᱧᱩ ᱫᱟᱜ ᱫᱚ ᱵᱟᱝ ᱠᱚ ᱧᱟᱢ ᱫᱟᱲᱮᱭᱟᱜ ᱠᱟᱱᱟ᱾ ᱧᱩ ᱫᱟᱜ ᱟᱹᱜᱩ ᱠᱷᱟᱹᱛᱤᱨ ᱠᱷᱟᱱ ᱫᱚ ᱟᱹᱰᱤ ᱥᱟᱺᱜᱤᱧ ᱛᱮ ᱥᱮᱱᱚᱜ ᱦᱩᱭᱩᱜ ᱠᱟᱱᱟ, ᱟᱨ ᱡᱩᱫᱤ ᱰᱷᱮᱝᱠᱚᱨᱮᱢ ᱞᱩᱭ ᱠᱷᱟᱱ ᱞᱟᱭᱤᱱ ᱛᱮ ᱞᱟᱭᱤᱱ ᱛᱤᱸᱜᱩ ᱠᱟᱛᱮᱫ ᱟᱹᱰᱤ ᱜᱷᱟᱹᱲᱤᱡ ᱯᱚᱨᱮ ᱧᱩ ᱫᱟᱜ ᱫᱚᱠᱚ ᱤᱫᱤᱭᱮᱫᱼᱟ᱾